ᱤᱧᱟᱹᱜ ᱧᱩᱛᱩᱢ ᱫᱚ ᱥᱟᱞᱚᱱᱤ᱾ ᱦᱳᱭ᱾ ᱥᱟᱞᱚᱱᱤ ᱴᱩᱰᱩ᱾ ᱦᱳᱭ, ᱦᱳᱭ᱾ ᱟᱨ ᱟᱞᱮ ᱫᱚ ᱡᱮᱞᱟ ᱫᱚ ᱯᱟᱲᱟᱜ ᱠᱟᱱ ᱛᱟᱞᱮᱭᱟ ᱯᱟᱹᱠᱩᱲ᱾ ᱦᱳᱭ᱾ ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱤᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱳᱡᱽᱜᱩᱲᱤ ᱭᱩᱴᱩᱵ ᱪᱮᱱᱮᱞ ᱛᱮ᱾ ᱛᱚ ᱭᱟᱨ ᱜᱟᱛᱮ ᱠᱚ, ᱛᱮᱦᱮᱧ ᱫᱚᱧ ᱵᱟᱲᱟᱭ ᱦᱚᱪᱚ ᱵᱚᱱᱟ, ᱛᱮᱦᱮᱧ ᱫᱚᱧ ᱞᱟᱹᱭ ᱟᱵᱚᱱᱟ ᱡᱮ ᱵᱚᱞᱮ ᱱᱩᱭ ᱡᱟᱦᱟᱸ ᱥᱟᱭᱤᱰ ᱥᱠᱨᱤᱱ ᱨᱮᱯᱮ ᱧᱮᱞ ᱧᱟᱢᱮ ᱠᱟᱱᱟ, ᱱᱩᱭᱟᱜ ᱧᱩᱛᱩᱢ ᱫᱚ ᱦᱩᱭᱩᱜ ᱠᱟᱱᱟ ᱥᱟᱞᱚᱱᱤ ᱴᱩᱰᱩ᱾ ᱦᱮᱸ ᱜᱟᱛᱮ ᱠᱚ, ᱠᱤᱪᱷᱩ ᱢᱟᱲᱟᱝ ᱫᱤᱱ ᱞᱟᱦᱟᱨᱮ ᱵᱷᱤᱰᱤᱭᱳ ᱵᱷᱟᱭᱨᱟᱞ ᱞᱮᱱ ᱛᱟᱭᱟ ᱟᱨ ᱯᱮ ᱧᱮᱞ ᱞᱮᱫ ᱜᱮᱭᱟ ᱡᱮ ᱵᱚᱞᱮ ᱡᱮ ᱱᱚᱝᱠᱟ ᱜᱮᱯᱮ ᱧᱮᱞ ᱞᱮᱫᱟ ᱡᱮ ᱱᱚᱣᱟ ᱨᱮ, ᱱᱚᱣᱟ ᱱᱟᱠᱷᱟ ᱨᱮᱯᱮ ᱧᱮᱞ ᱧᱟᱢᱮ ᱠᱟᱱᱟ ᱨᱚᱥᱵᱤᱞᱤ ᱢᱩᱨᱢᱩ᱾ ᱦᱮᱸ ᱜᱟᱛᱮ ᱠᱚ, ᱱᱩᱭ ᱠᱩᱲᱤ ᱜᱮ ᱱᱩᱭ ᱥᱟᱞᱚᱱᱤ ᱴᱩᱰᱩ ᱥᱟᱶᱛᱮ ᱡᱚᱵᱚᱨᱡᱚᱥᱛᱤ ᱵᱟᱯᱞᱟᱜ ᱨᱮᱱᱟᱜ ᱮ ᱠᱩᱨᱩᱢᱩᱴᱩ ᱞᱮᱫᱟ᱾ ᱟᱯᱮ ᱯᱮ ᱧᱮᱞ ᱞᱮᱫ ᱜᱮᱭᱟ ᱵᱷᱤᱰᱤᱭᱳ ᱨᱮ, ᱟᱨ ᱛᱤᱱᱟᱹᱜ ᱠᱟᱡᱟᱠ ᱵᱷᱟᱭᱨᱟᱞ ᱞᱮᱱᱟ, ᱦᱮᱸ ᱥᱮ ᱵᱟᱝ? ᱵᱷᱟᱭᱨᱟᱞ ᱞᱮᱱᱟ, ᱵᱷᱟᱭᱨᱟᱞ ᱠᱟᱛᱮ ᱯᱩᱨᱟᱹ ᱛᱟᱦᱮᱞᱠᱟ ᱩᱱᱠᱤᱱ ᱢᱚᱛᱚ ᱛᱮᱠᱤᱱ ᱢᱟᱪᱟᱣ ᱞᱮᱫᱟ ᱥᱳᱥᱟᱞ ᱢᱤᱰᱤᱭᱟ ᱨᱮ᱾ ᱟᱯᱮ ᱯᱮ ᱧᱮᱞ ᱞᱮᱫ ᱜᱮᱭᱟ ᱱᱚᱣᱟ ᱦᱚᱸ᱾ ᱟᱨ ᱡᱟᱦᱟᱸ ᱞᱮᱠᱟᱧ ᱵᱟᱲᱟᱭ ᱧᱟᱢ ᱟᱠᱟᱫᱼᱟ ᱡᱮ ᱱᱩᱭ ᱥᱟᱞᱚᱱᱤ ᱴᱩᱰᱩ ᱡᱟᱦᱟᱸ ᱥᱟᱭᱤᱰ ᱠᱷᱚᱱ ᱵᱚᱱ ᱧᱮᱞᱮ ᱠᱟᱱᱟ, ᱱᱩᱭ ᱥᱟᱞᱚᱱᱤ ᱴᱩᱰᱩ ᱫᱚ ᱱᱟᱦᱟᱜ ᱢᱤᱫᱴᱮᱡ ᱦᱤᱨᱳᱭᱤᱱ ᱠᱟᱱᱟᱭ᱾ ᱦᱮᱸ ᱜᱟᱛᱮ ᱠᱚ, ᱥᱟᱱᱛᱟᱞᱤ ᱤᱱᱰᱟᱥᱴᱨᱤ ᱨᱮᱱ ᱢᱤᱫᱴᱮᱡ ᱦᱤᱨᱳᱭᱤᱱ ᱠᱟᱱᱟᱭ᱾ ᱱᱩᱠᱤᱱᱟᱜ ᱜᱮ ᱯᱷᱩᱞ ᱰᱤᱴᱮᱞᱥ ᱵᱷᱟᱵᱮ ᱵᱚᱱ ᱜᱟᱞᱢᱟᱨᱟᱜᱼᱟ ᱥᱮ ᱵᱚᱱ ᱠᱟᱛᱷᱟᱭᱟ ᱡᱮ ᱵᱚᱞᱮ ᱱᱩᱠᱤᱱ ᱵᱷᱤᱛᱤᱨ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱱᱩᱠᱤᱱ ᱵᱷᱤᱛᱤᱨ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱡᱮ ᱱᱚᱣᱟ ᱠᱚ ᱵᱟᱨᱮᱛᱮ ᱡᱮ ᱥᱟᱞᱚᱱᱤ ᱴᱩᱰᱩ ᱴᱷᱮᱱ ᱩᱱᱤ ᱵᱚᱭᱦᱟ ᱯᱷᱳᱱ ᱞᱮᱫᱟᱭ, ᱯᱷᱳᱱ ᱠᱟᱛᱮ ᱜᱟᱯᱟᱞᱢᱟᱨᱟᱣ ᱞᱮᱱᱟ, ᱛᱚ ᱚᱠᱟ ᱞᱮᱠᱟᱭ ᱜᱟᱯᱟᱞᱢᱟᱨᱟᱣ ᱞᱮᱱᱟ ᱟᱨ ᱚᱠᱟ ᱡᱟᱭᱜᱟ ᱨᱮᱱ ᱠᱟᱱᱟ ᱠᱤᱱ, ᱵᱟᱱᱟ ᱦᱚᱲᱟᱜ ᱜᱮ ᱯᱷᱩᱞ ᱰᱤᱴᱮᱞᱥ ᱵᱷᱟᱵᱮ ᱱᱚᱣᱟ ᱨᱮᱯᱮ ᱵᱟᱲᱟᱭ ᱧᱟᱢ ᱫᱟᱲᱮᱭᱟᱜᱼᱟ᱾ ᱟᱨ ᱥᱮ ᱵᱟᱝ ᱥᱟᱶᱛᱮ ᱡᱮ ᱵᱚᱞᱮ ᱛᱤᱱᱟᱹᱜ ᱫᱷᱟᱹᱨᱤᱡ ᱱᱚᱣᱟ ᱠᱮᱥ ᱪᱟᱞᱟᱣ ᱠᱟᱱᱟ, ᱱᱚᱣᱟ ᱦᱚᱸᱯᱮ ᱵᱟᱲᱟᱭ ᱧᱟᱢ ᱫᱟᱲᱮᱭᱟᱜᱼᱟ᱾ ᱴᱷᱤᱠ ᱜᱮᱭᱟ, ᱠᱚᱱᱴᱤᱱᱤᱭᱩ ᱛᱟᱦᱮᱱ ᱛᱟᱵᱚᱱ ᱯᱮ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮ ᱯᱮ ᱛᱟᱦᱮᱱ ᱪᱮᱱᱮᱞ ᱨᱮ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱯᱮ ᱧᱮᱞ ᱜᱮᱭᱟ, ᱛᱟᱦᱞᱮ ᱯᱮ ᱵᱩᱡᱷᱟᱹᱣ ᱫᱟᱲᱮᱭᱟᱜᱼᱟ᱾ ᱴᱷᱤᱠ ᱜᱮᱭᱟ, ᱪᱚᱞᱚ ᱛᱟᱦᱞᱮ ᱚᱱᱟ ᱡᱟᱦᱟᱸ ᱠᱚᱞ ᱨᱮᱠᱚᱨᱰᱤᱝ ᱢᱮᱱᱟᱜᱼᱟ, ᱚᱱᱟ ᱜᱮᱵᱚᱱ ᱟᱸᱡᱚᱢ ᱢᱟᱲᱟᱝ ᱠᱟᱜ ᱨᱮᱜᱮ ᱛᱟᱨᱯᱚᱨᱮ ᱵᱚᱱ ᱠᱟᱛᱷᱟᱜ ᱠᱟᱱᱟ᱾ ᱤᱧᱟᱹᱜ ᱧᱩᱛᱩᱢ ᱫᱚ ᱥᱟᱞᱚᱱᱤ᱾ ᱦᱳᱭ᱾ ᱥᱟᱞᱚᱱᱤ ᱴᱩᱰᱩ᱾ ᱦᱳᱭ, ᱦᱳᱭ᱾ ᱟᱨ ᱟᱞᱮ ᱫᱚ ᱡᱮᱞᱟ ᱫᱚ ᱯᱟᱲᱟᱜ ᱠᱟᱱ ᱛᱟᱞᱮᱭᱟ ᱯᱟᱹᱠᱩᱲ᱾ ᱦᱳᱭ᱾ ᱟᱨ ᱛᱷᱟᱱᱟ ᱫᱚ ᱞᱤᱴᱤᱯᱟᱲᱟ, ᱟᱨ ᱯᱨᱚᱠᱷᱚᱸᱰ ᱦᱚᱸ ᱞᱤᱴᱤᱯᱟᱲᱟ᱾ ᱦᱳᱭ, ᱦᱳᱭ᱾ ᱟᱨ ᱯᱚᱧᱪᱟᱭᱮᱛ ᱫᱚ ᱯᱟᱲᱟᱜ ᱠᱟᱱ ᱛᱟᱞᱮᱭᱟ ᱛᱟᱞᱡᱷᱟᱹᱨᱤ᱾ ᱦᱳᱭ᱾ ᱟᱨ ᱯᱳᱥᱴ ᱚᱯᱷᱤᱥ ᱫᱚ ᱯᱟᱲᱟᱜ ᱠᱟᱱ ᱛᱟᱞᱮᱭᱟ ᱦᱤᱨᱚᱢᱯᱟᱲᱟ᱾ ᱟᱪᱪᱷᱟ᱾ ᱟᱫᱚ ᱱᱤᱭᱟᱹ ᱜᱮᱞᱤᱧ ᱞᱟᱹᱭᱮᱫ ᱠᱟᱱᱟ ᱦᱟᱸᱜ᱾ ᱦᱳᱭ, ᱟᱨ ᱡᱟᱦᱟᱸᱭ ᱥᱟᱝ ᱜᱷᱚᱴᱚᱱᱟ ᱟᱵᱤᱱᱟᱜ ᱦᱩᱭᱩᱜ ᱠᱟᱱᱟ ᱵᱟᱝ, ᱡᱟᱦᱟᱸᱭ ᱥᱟᱝ ᱯᱨᱚᱵᱞᱮᱢ ᱦᱩᱭ ᱠᱟᱱ ᱛᱟᱵᱤᱱᱟ ᱱᱤᱛᱚᱜ? ᱦᱮᱸ᱾ ᱱᱩᱭᱟᱜ ᱤᱱᱠᱟᱹ ᱮᱰᱨᱮᱥ ᱠᱚ ᱵᱟᱝ ᱧᱩᱛᱩᱢ ᱠᱚᱵᱤᱱ ᱵᱟᱲᱟᱭᱟ? ᱵᱟᱲᱟᱭ ᱜᱤᱭᱟᱹᱧ ᱮᱰᱨᱮᱥ ᱠᱚ ᱧᱩᱛᱩᱢ ᱠᱚ᱾ ᱩᱱᱤ ᱠᱩᱲᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱨᱚᱡᱽᱵᱤᱞᱟ ᱢᱩᱨᱢᱩ᱾ ᱟᱪᱪᱷᱟ᱾ ᱟᱨ ᱩᱱᱤ ᱫᱚ ᱢᱩᱦᱩᱞᱵᱚᱱᱟ ᱟᱛᱳ ᱨᱮᱱ ᱠᱟᱱᱟᱭ᱾ ᱟᱨ ᱩᱱᱠᱩ ᱫᱚ ᱯᱨᱚᱠᱷᱚᱸᱰ ᱫᱚ ᱯᱟᱲᱟᱜ ᱠᱟᱱ ᱛᱟᱠᱚᱣᱟ ᱞᱤᱴᱤᱯᱟᱲᱟ᱾ ᱟᱨ ᱛᱷᱟᱱᱟ ᱦᱚᱸ ᱞᱤᱴᱤᱯᱟᱲᱟ ᱜᱮ ᱯᱟᱲᱟᱜ ᱠᱟᱱ ᱛᱟᱠᱚᱣᱟ, ᱡᱮᱞᱟ ᱫᱚ ᱯᱟᱹᱠᱩᱲ ᱜᱮ᱾ ᱯᱳᱥᱴ ᱚᱯᱷᱤᱥ ᱫᱚ ᱵᱟᱹᱧ ᱵᱟᱲᱟᱭ ᱛᱟᱠᱚᱣᱟ᱾ ᱟᱨ ᱯᱚᱧᱪᱟᱭᱮᱛ ᱫᱚ ᱯᱟᱲᱟᱜ ᱠᱟᱱ ᱛᱟᱠᱚᱣᱟ ᱵᱟᱹᱲᱩ᱾ ᱟᱪᱪᱷᱟ, ᱟᱪᱪᱷᱟ᱾ ᱟᱫᱚ ᱜᱷᱚᱴᱱᱟ ᱜᱷᱚᱴᱟᱣᱱᱟ, ᱟᱹᱞᱤᱧ ᱥᱟᱶᱛᱮ ᱱᱤᱝᱠᱟ ᱵᱚᱞᱮ ᱯᱷᱨᱮᱱᱰ ᱞᱤᱧ ᱛᱟᱦᱮᱸ ᱠᱟᱱᱟ, ᱟᱨ ᱯᱷᱨᱮᱱᱰ ᱛᱟᱦᱮᱸ ᱠᱟᱛᱮ ᱪᱮᱫ ᱠᱚᱪᱚ ᱦᱟᱱᱟ ᱱᱤᱭᱟᱹ ᱜᱷᱚᱴᱱᱟ ᱨᱮ ᱯᱷᱟᱸᱥᱟᱣ ᱠᱤᱫᱤᱧᱟ᱾ ᱟᱪᱪᱷᱟ᱾ ᱟᱨ ᱯᱷᱟᱸᱥᱟᱣ ᱠᱤᱫᱤᱧ ᱠᱷᱟᱡ, ᱟᱫᱚ ᱚᱱᱟ ᱜᱮᱞᱤᱧ ᱢᱮᱱᱮᱫ ᱠᱟᱱᱟ, ᱚᱱᱠᱟ ᱫᱚ ᱵᱟᱝ ᱴᱷᱤᱠ ᱠᱟᱱᱟ, ᱵᱚᱞᱮ ᱠᱩᱲᱤ ᱠᱩᱲᱤ ᱡᱟᱦᱟᱸᱭ ᱢᱤᱫ ᱛᱮᱠᱚ ᱛᱟᱦᱮᱱᱟ ᱥᱮ ᱵᱚᱞᱮ, ᱢᱟᱱᱮ ᱵᱚᱞᱮ ᱟᱹᱵᱤᱱᱟᱜ ᱚᱠᱟ ᱡᱟᱦᱟᱸ ᱦᱤᱞᱳᱜ ᱯᱷᱨᱮᱱᱰᱥᱤᱯ ᱡᱟᱦᱟᱸ ᱛᱟᱦᱮᱸ ᱠᱟᱱ ᱛᱟᱵᱤᱱᱟ, ᱚᱱᱟ ᱫᱚ ᱛᱤᱱᱟᱹᱜ ᱥᱟᱞ ᱜᱟᱱ ᱦᱩᱭ ᱠᱟᱱᱟ ᱤᱱᱠᱟᱹ? ᱦᱩᱭᱮᱱ ᱛᱟᱹᱞᱤᱧᱟ ᱱᱤᱛᱚᱜ 1 ᱥᱟᱞ ᱜᱟᱱ ᱦᱩᱭᱮᱱ ᱛᱟᱹᱞᱤᱧᱟ᱾ ᱟᱪᱪᱷᱟ᱾ ᱢᱟᱱᱮ 1 ᱥᱟᱞ, ᱚᱱᱟᱜᱤᱧ 1 ᱢᱮᱱᱮᱫ ᱥᱟᱞ ᱠᱟᱱᱟ ᱵᱟᱫ ᱨᱮ ᱵᱚᱞᱮ ᱱᱤᱛᱚᱜ ᱫᱚ ᱯᱨᱚᱵᱞᱮᱢ, ᱱᱤᱛᱚᱜᱟᱜ ᱯᱨᱚᱵᱞᱮᱢ ᱠᱚ ᱪᱮᱫ ᱞᱮᱠᱟ ᱦᱩᱭᱩᱜ ᱠᱟᱱᱟ, ᱚᱱᱟ ᱠᱚ ᱠᱟᱹᱴᱤᱡ ᱞᱟᱹᱭ ᱛᱟᱵᱚᱱ ᱢᱮ᱾ ᱱᱤᱛᱚᱜ ᱫᱚ ᱵᱚᱞᱮ ᱟᱹᱞᱤᱧ ᱫᱚ ᱟᱹᱰᱤ ᱵᱚᱞᱮ ᱪᱮᱫ ᱠᱚ ᱢᱮᱱᱟ, ᱵᱟᱫᱱᱟᱢ ᱠᱮᱫ ᱞᱤᱧᱟᱭ, ᱟᱹᱰᱤ ᱡᱩᱫᱟᱹ ᱞᱤᱧ ᱟᱹᱭᱠᱟᱹᱣ ᱮᱫᱟ ᱢᱚᱱᱮ ᱨᱮᱦᱚᱸ᱾ ᱪᱮᱫᱟᱜ ᱮᱱᱛᱮᱫ ᱢᱤᱫᱴᱮᱱ ᱥᱟᱱᱛᱟᱞᱤ ᱤᱱᱰᱟᱥᱴᱨᱤ ᱨᱮᱞᱤᱧ ᱠᱟᱹᱢᱤᱭᱮᱫ ᱠᱟᱱᱟ ᱟᱨ ᱦᱤᱨᱳᱭᱤᱱ ᱠᱟᱱᱟᱞᱤᱧ᱾ ᱟᱪᱪᱷᱟ᱾ ᱟᱨ ᱵᱚᱫᱱᱟᱢ ᱠᱮᱫ ᱞᱤᱧ ᱠᱷᱟᱡ ᱫᱚ ᱯᱩᱨᱟᱹ ᱮᱱᱛᱮᱫ ᱯᱩᱨᱟᱹ ᱯᱨᱚᱠᱷᱚᱸᱰ ᱨᱮᱱ ᱦᱚᱲ ᱠᱚ ᱵᱟᱲᱟᱭ ᱠᱟᱱᱟ ᱛᱷᱚᱨ᱾ ᱱᱤᱛᱚᱜ ᱪᱮᱫ ᱥᱛᱷᱤᱛᱤ ᱦᱩᱭᱱᱟ, ᱪᱮᱫ ᱵᱟᱝ ᱦᱩᱭᱱᱟ, ᱯᱩᱨᱟᱹ ᱛᱷᱟᱱᱟ ᱦᱟᱹᱵᱤᱡ ᱠᱟᱛᱷᱟᱭ ᱤᱫᱤ ᱠᱮᱫᱟ᱾ ᱢᱟᱱᱮ ᱛᱷᱟᱱᱟ ᱦᱟᱹᱵᱤᱡ ᱫᱚ ᱱᱟᱜ ᱟᱡ ᱜᱮ ᱚᱸᱰᱮ ᱚᱞ ᱠᱟᱛᱮ ᱮᱢ ᱞᱮᱫᱟᱭ ᱥᱮ ᱱᱟᱜ ᱟᱹᱵᱤᱱ ᱵᱤᱱ ᱮᱢ ᱞᱮᱫᱟ ᱱᱤᱝᱠᱟᱹᱱᱟᱜ? ᱟᱹᱞᱤᱧ ᱫᱚᱞᱤᱧ ᱟᱹᱜᱩ ᱞᱮᱫᱮᱭᱟ, ᱚᱱᱮ ᱢᱮᱱᱮᱫ ᱠᱟᱱᱟ, "ᱦᱤᱡᱩᱜ ᱢᱮ, ᱦᱤᱡᱩᱜ ᱢᱮ᱾" ᱟᱫᱚ ᱤᱧ ᱦᱚᱧ ᱚᱱᱠᱟᱭᱮᱫᱟ, "ᱟᱪᱪᱷᱟ, ᱴᱷᱤᱠ ᱜᱮᱭᱟ᱾" ᱯᱷᱳᱱ ᱠᱮᱫᱟᱭ ᱵᱚᱞᱮ, ᱯᱷᱳᱱ ᱠᱮᱫᱟᱭ, ᱚᱱᱠᱟᱭᱮᱫᱟ, "ᱦᱤᱡᱩᱜ ᱢᱮ᱾" ᱟᱫᱚ ᱛᱟᱭᱚᱢ ᱛᱮ ᱢᱤᱛᱟᱹᱧ ᱠᱟᱱᱟ, "ᱵᱟᱢ ᱦᱤᱡᱩᱜ ᱠᱷᱟᱡ ᱤᱧ ᱜᱚᱡᱚᱜᱼᱟ, ᱤᱧ ᱪᱤᱠᱟᱹᱜᱼᱟ?" ᱟᱫᱚᱧ ᱪᱟᱞᱟᱣᱱᱟ ᱟᱨᱤᱧ ᱟᱹᱜᱩ ᱠᱮᱫᱮᱭᱟ᱾ ᱢᱟᱱᱮ ᱟᱹᱜᱩ ᱫᱚ ᱪᱮᱫ ᱞᱮᱠᱟ, ᱚᱲᱟᱜ ᱠᱷᱚᱱᱟᱜ ᱜᱮᱢ ᱟᱹᱜᱩ ᱞᱮᱫᱮᱭᱟ ᱥᱮ ᱤᱱᱠᱟᱹ ᱡᱟᱦᱟᱸ ᱥᱮᱫ ᱪᱟᱞᱟᱣ ᱞᱮᱱᱟ ᱤᱱᱠᱟᱹ? ᱟᱹᱜᱩ ᱫᱚ ᱤᱧ ᱫᱚ ᱵᱟᱨᱦᱮ ᱠᱷᱚᱱᱤᱧ ᱟᱹᱜᱩ ᱠᱟᱫᱮᱭᱟ᱾ ᱟᱪᱪᱷᱟ᱾ ᱡᱟᱦᱟᱸ ᱫᱚ ᱟᱠᱚ ᱟᱛᱳ ᱠᱷᱚᱡ ᱱᱚᱛᱮ ᱵᱚᱞᱮ ᱵᱩᱨᱩ ᱢᱮᱱᱟᱜᱼᱟ, ᱚᱱᱟ ᱱᱟᱠᱷᱟ ᱠᱷᱚᱱᱤᱧ ᱟᱹᱜᱩ ᱠᱟᱫᱮᱭᱟ᱾ ᱚᱸᱰᱮ ᱦᱮᱡ ᱠᱟᱱ ᱛᱟᱦᱮᱱᱟ ᱟᱨ ᱤᱧ ᱪᱟᱞᱟᱣᱱᱟ, ᱯᱷᱳᱱ ᱟᱹᱫᱤᱧᱟ ᱟᱨᱤᱧ ᱟᱹᱜᱩ ᱠᱮᱫᱮᱭᱟ᱾ ᱛᱟᱭᱚᱢ ᱛᱮᱧ ᱟᱹᱜᱩ ᱠᱮᱫᱮᱭᱟ, 19 ᱛᱟᱹᱨᱤᱠᱷ ᱤᱧ ᱟᱹᱜᱩ ᱠᱮᱫᱮᱭᱟ, ᱵᱚᱞᱮ ᱥᱤᱛᱚᱢᱵᱚᱨ 19 ᱛᱟᱹᱨᱤᱠᱷ, ᱵᱩᱫᱷᱵᱟᱨ ᱦᱤᱞᱳᱜ ᱛᱟᱦᱮᱸ ᱠᱟᱱᱟ᱾ ᱩᱱ ᱦᱤᱞᱳᱜ ᱟᱹᱜᱩ ᱠᱟᱛᱮ ᱧᱤᱫᱟᱹ ᱵᱮᱞᱟ, ᱟᱹᱰᱤ ᱧᱤᱫᱟᱹ ᱛᱟᱦᱮᱸ ᱠᱟᱱᱟ᱾ ᱟᱫᱚ ᱟᱠᱚᱨᱮᱱ ᱵᱚᱞᱮ ᱵᱟᱠᱚ ᱢᱮᱱ ᱞᱮᱫᱟ ᱯᱷᱳᱱ ᱟᱞᱮ, ᱥᱮ ᱵᱟᱠᱚ ᱢᱮᱱᱮᱫ ᱠᱟᱱᱟ ᱵᱚᱞᱮ ᱯᱷᱳᱱ ᱟᱞᱮ ᱥᱮ ᱞᱟᱜᱟᱣ ᱟᱞᱮ ᱤᱧ ᱴᱷᱮᱡ, ᱚᱱᱟ ᱦᱚᱸ ᱠᱟᱛᱷᱟ ᱦᱚᱸ ᱵᱟᱠᱚ ᱢᱮᱱ ᱞᱮᱫᱟ ᱵᱚᱞᱮ ᱤᱱᱟᱹᱜ ᱠᱤᱱ ᱜᱟᱛᱮᱜ ᱠᱟᱱᱟ ᱥᱮ ᱵᱚᱞᱮ ᱠᱚ ᱦᱤᱡᱩᱜ ᱪᱟᱞᱟᱜ ᱠᱟᱱᱟ᱾ ᱟᱨ ᱮᱱᱛᱮᱫ ᱟᱠᱚ ᱦᱚᱸᱠᱚ ᱦᱤᱡᱩᱜ ᱪᱟᱞᱟᱜ ᱠᱟᱱᱟ ᱮᱱᱛᱮᱫ ᱟᱞᱮ ᱴᱷᱮᱡ, ᱟᱨ ᱚᱱᱟ ᱦᱚᱸ ᱵᱟᱭ ᱢᱮᱱ ᱞᱮᱫᱟ ᱵᱚᱞᱮ ᱢᱮᱱᱛᱮᱧ ᱯᱷᱳᱱᱟ᱾ ᱡᱟᱦᱟᱸᱭᱟᱜ ᱧᱤᱫᱟᱹ ᱜᱮ ᱚᱲᱟᱜ ᱫᱚ ᱵᱟᱢ ᱵᱚᱞᱚ ᱫᱟᱲᱮᱭᱟᱜᱼᱟ ᱛᱚ, ᱛᱟᱞᱟ ᱧᱤᱫᱟᱹ ᱫᱚ ᱠᱚᱢ ᱥᱮ ᱠᱚᱢ ᱦᱚᱦᱚᱭ ᱢᱮ ᱥᱮ ᱪᱮᱫ, ᱰᱟᱭᱨᱮᱠᱴ ᱫᱚᱢ ᱵᱚᱞᱚ ᱫᱟᱲᱮᱭᱟᱜᱼᱟ ᱡᱟᱦᱟᱸᱭᱟᱜ ᱚᱲᱟᱜ? ᱵᱟᱝ, ᱵᱟᱝ, ᱵᱟᱝ᱾ ᱵᱟᱢ ᱵᱚᱞᱚ ᱫᱟᱲᱮᱭᱟᱜᱼᱟ᱾ ᱟᱫᱚ ᱩᱱᱠᱩ ᱫᱚ ᱪᱮᱫ ᱠᱚ ᱪᱤᱠᱟ ᱠᱮᱫᱟ, ᱦᱮᱡ ᱱᱟᱠᱚ ᱜᱩᱱᱰᱟ ᱞᱮᱠᱟ 30 ᱡᱚᱱᱟ ᱜᱟᱱ, ᱟᱨ ᱥᱤᱫᱷᱟᱹ ᱢᱟᱨᱯᱤᱴ ᱠᱚ ᱮᱦᱚᱵ ᱮᱱᱟ, ᱟᱨ ᱩᱱᱤ ᱫᱚ ᱪᱟᱞᱟᱜ ᱵᱟᱭ ᱢᱮᱱᱫᱟ᱾ ᱩᱱᱤ ᱢᱟ ᱡᱩᱫᱟᱹ ᱨᱤᱞᱮᱥᱚᱱ ᱛᱟᱭ ᱛᱚ, ᱟᱨ ᱚᱱᱟᱛᱮ ᱪᱟᱞᱟᱜ ᱜᱮ ᱵᱟᱭ ᱢᱮᱱᱫᱟ᱾ ᱩᱱᱤ ᱢᱟ ᱮᱱᱛᱮ ᱡᱚᱨᱢᱟᱴ ᱮᱱ ᱦᱚᱸᱠᱚ ᱤᱫᱤ ᱠᱮᱫᱮᱭᱟ᱾ ᱩᱱᱤ ᱤᱧ ᱴᱷᱮᱡ ᱮ ᱥᱟᱵ ᱨᱩᱣᱟᱹᱲ ᱠᱟᱱᱟ, ᱪᱟᱞᱟᱜ ᱜᱮ ᱵᱟᱭ ᱢᱮᱱᱫᱟ᱾ ᱤᱧ ᱫᱚᱧ ᱚᱱᱠᱟᱭ ᱠᱟᱱᱟ, "ᱪᱟᱞᱟᱜ ᱢᱮ", ᱟᱞᱮ ᱨᱮᱱ ᱦᱚᱸᱠᱚ ᱢᱮᱛᱟᱭ ᱠᱟᱱᱟ, "ᱪᱟᱞᱟᱜ ᱢᱮ᱾" ᱟᱨ ᱤᱧ ᱫᱚ ᱚᱠᱟ ᱞᱮᱠᱟᱧ ᱫᱚᱦᱚᱭᱟ? ᱢᱤᱫᱴᱮᱱ ᱥᱟᱱᱛᱟᱞ ᱥᱚᱢᱟᱡᱽ ᱨᱮ ᱤᱧ ᱫᱚᱦᱚᱭᱮ ᱠᱷᱟᱡ ᱠᱚᱲᱟ ᱦᱚᱲ ᱫᱚ ᱪᱮᱫ ᱠᱚ ᱪᱤᱠᱟᱹᱭᱟ? ᱟᱨ ᱤᱧ ᱢᱤᱫᱴᱮᱱ ᱦᱤᱨᱳᱭᱤᱱ ᱠᱟᱹᱱᱟᱹᱧ, ᱟᱨ ᱪᱮᱫᱟᱜ ᱵᱚᱞᱮᱧ ᱫᱚᱦᱚᱭᱮᱭᱟ? ᱤᱧ ᱫᱚ ᱠᱩᱲᱤ ᱠᱟᱹᱱᱟᱹᱧ ᱟᱨ ᱟᱡ ᱦᱚᱸᱭ ᱠᱩᱲᱤ ᱠᱟᱱᱟ᱾ ᱟᱨ ᱤᱱᱟᱹᱜ ᱡᱩᱫᱟᱹ᱾ ᱢᱟᱱᱮ ᱫᱚᱦᱚ ᱫᱚ ᱚᱠᱟ ᱞᱮᱠᱟ ᱵᱷᱟᱵ ᱛᱮᱠᱚ ᱞᱟᱹᱭᱟᱢ ᱠᱟᱱᱟ ᱡᱮ ᱟᱹᱵᱤᱱ ᱟᱹᱵᱤᱱ ᱛᱟᱞᱟᱨᱮ ᱡᱟᱛᱮ ᱵᱟᱯᱞᱟᱜ ᱢᱟᱵᱤᱱ? ᱵᱚᱞᱮ ᱫᱚᱦᱚ ᱫᱚ ᱱᱤᱝᱠᱟ ᱠᱚ ᱢᱤᱛᱟᱹᱧ ᱠᱟᱱᱟ ᱟᱠᱚᱨᱮᱱ, ᱦᱳᱭ᱾ ᱚᱱᱠᱟᱧ ᱠᱟᱱᱟ ᱠᱚ, "ᱡᱟᱭᱜᱟ ᱚᱞ ᱠᱟᱛᱮ ᱫᱚᱦᱚᱭᱮᱢ, ᱡᱟᱭᱜᱟ ᱚᱞ ᱠᱟᱛᱮ ᱫᱚᱦᱚᱭᱮᱢ, ᱟᱨ ᱟᱞᱮ ᱦᱚᱸ ᱯᱩᱨᱟᱹᱢ ᱧᱮᱞ ᱞᱮᱭᱟ, ᱡᱚᱛᱚ ᱦᱚᱲᱮᱢ ᱧᱮᱞ ᱞᱮᱭᱟ, ᱱᱩᱭᱮᱢ ᱫᱚᱦᱚᱭᱮᱭᱟ ᱛᱷᱚᱨ, ᱡᱟᱭᱜᱟ ᱚᱞ ᱠᱟᱛᱮ ᱫᱚᱦᱚᱭᱮᱢ, ᱮᱢᱟᱢᱟᱹᱧ", ᱟᱡ ᱜᱚᱜᱚᱭ ᱚᱱᱠᱟᱭᱮᱫᱟ, "ᱡᱟᱭᱜᱟ ᱚᱞ ᱠᱟᱛᱮᱧ ᱮᱢᱟᱢᱟ ᱟᱨ ᱫᱚᱦᱚᱭᱮᱢ, ᱟᱨ ᱦᱚᱲ ᱠᱚᱧ ᱦᱚᱦᱚ ᱡᱟᱨᱣᱟ ᱠᱚᱣᱟ", ᱚᱱᱠᱟ ᱫᱷᱟᱢᱠᱤ ᱤᱢᱟᱹᱧ ᱠᱟᱱᱟ ᱟᱠᱚ ᱚᱲᱟᱜ ᱨᱮ᱾ ᱟᱨ ᱛᱟᱭᱚᱢ ᱛᱮ ᱢᱤᱛᱟᱹᱧ ᱠᱟᱱᱟ, ᱵᱚᱞᱮ, "ᱟᱞᱮ ᱦᱚᱸ ᱧᱮᱞ ᱞᱮᱢ ᱡᱚᱛᱚ ᱦᱚᱲ, ᱵᱚᱞᱮ, ᱟᱞᱮ ᱛᱤᱱᱟᱹᱜ ᱜᱤᱫᱽᱨᱟᱹ, ᱵᱚᱞᱮ, ᱟᱠᱚ ᱯᱚᱨᱤᱵᱟᱨ, ᱵᱚᱞᱮ, ᱡᱚᱛᱚᱧ ᱧᱮᱞ ᱠᱚᱣᱟ᱾" ᱟᱫᱚᱧ ᱚᱱᱠᱟ ᱠᱮᱫᱟ, ᱤᱧ ᱫᱚ ᱪᱮᱫ ᱞᱟᱹᱜᱤᱫ ᱤᱧ ᱧᱮᱞ ᱯᱮᱭᱟ ᱟᱨ ᱪᱮᱫ ᱞᱟᱹᱜᱤᱫ ᱤᱧ ᱫᱚᱧ ᱫᱚᱦᱚᱭᱮᱭᱟ? ᱤᱧ ᱦᱚᱸᱧ ᱠᱩᱲᱤ ᱠᱟᱱᱟ, ᱟᱡ ᱦᱚᱸᱭ ᱠᱩᱲᱤ ᱠᱟᱱᱟ, ᱤᱧ ᱫᱚ ᱵᱟᱹᱧ ᱫᱚᱦᱚᱭᱮᱭᱟ᱾ ᱟᱫᱚ ᱚᱱᱟᱜᱮ ᱟᱹᱰᱤ ᱜᱟᱹᱞᱛᱤ ᱠᱟᱛᱷᱟ ᱦᱩᱭᱱᱟ, ᱮᱱᱛᱮ ᱚᱱᱠᱟ ᱫᱚ ᱵᱟᱝ ᱠᱟᱹᱢᱤ ᱡᱟᱹᱨᱩᱲ ᱠᱟᱱᱟ, ᱥᱮ ᱪᱮᱫ? ᱟᱪᱪᱷᱟ, ᱢᱟᱱᱮ ᱜᱷᱚᱴᱚᱱᱟᱴᱟᱜ ᱫᱚ ᱟᱢ ᱥᱟᱝ ᱱᱚᱣᱟ ᱱᱤᱝᱠᱟᱹ ᱦᱩᱭ ᱞᱮᱱᱟ᱾ ᱦᱮᱸ, ᱟᱪᱪᱷᱟ, ᱤᱧ ᱥᱟᱶᱛᱮ ᱱᱤᱝᱠᱟ ᱡᱚᱠᱷᱚᱱ ᱟᱹᱵᱤᱱ ᱯᱷᱟᱥᱴ ᱩᱱᱤ ᱥᱟᱝ ᱵᱤᱱ ᱧᱟᱯᱟᱢ ᱮᱱᱟᱵᱤᱱ, ᱚᱱᱟ ᱥᱚᱢᱚᱭ ᱚᱱᱟ ᱵᱤᱪ ᱨᱮ ᱪᱮᱫ ᱞᱮᱠᱟ ᱵᱤᱱ ᱨᱚᱯᱚᱲ ᱠᱟᱱ ᱛᱟᱦᱮᱸᱫ? ᱯᱷᱨᱮᱱᱰᱥᱤᱯ ᱞᱮᱠᱟ ᱜᱮ ᱥᱮ ᱵᱟᱝ ᱢᱤᱫᱴᱟᱝ ᱠᱚᱲᱟ ᱜᱤᱫᱽᱨᱟᱹ ᱟᱨ ᱵᱟᱝ ᱢᱤᱫᱴᱟᱝ ᱠᱩᱲᱤ ᱜᱤᱫᱽᱨᱟᱹ ᱡᱟᱦᱟᱸ ᱞᱮᱠᱟ ᱠᱚ ᱨᱚᱯᱚᱲᱟ ᱱᱚᱝᱠᱟ? ᱵᱚᱞᱮ ᱡᱟᱦᱟᱸ ᱞᱤᱧ ᱧᱟᱯᱟᱢ ᱱᱟ ᱯᱷᱟᱥᱴ ᱵᱟᱨ, ᱩᱱ ᱥᱚᱢᱚᱭ ᱫᱚ ᱯᱷᱨᱮᱱᱰ ᱞᱮᱠᱟ ᱜᱮᱞᱤᱧ ᱨᱚᱯᱚᱲ ᱠᱟᱱ ᱛᱟᱦᱮᱱᱟ᱾ ᱟᱪᱪᱷᱟ, ᱯᱷᱳᱱ ᱠᱚᱛᱮ ᱦᱚᱸ? ᱛᱟᱭᱚᱢ ᱛᱮ ᱯᱷᱨᱮᱱᱰ ᱞᱮᱠᱟ ᱠᱤᱱ ᱨᱚᱯᱚᱲ ᱠᱟᱱ ᱛᱟᱦᱮᱱ ᱞᱤᱧ, ᱟᱨ ᱛᱟᱭᱚᱢ ᱛᱮ, ᱤᱱᱟᱹ ᱛᱟᱭᱚᱢ ᱠᱷᱚᱡ ᱜᱮ ᱩᱱᱤ ᱵᱚᱫᱚᱞ ᱮᱱᱟ᱾ ᱛᱟᱭᱚᱢ ᱛᱮ ᱩᱱᱤ ᱫᱚ ᱠᱚᱲᱟ ᱦᱚᱲ ᱞᱮᱠᱟᱭ ᱨᱚᱯᱚᱲᱟ᱾ ᱵᱚᱞᱮ ᱩᱱᱠᱩ ᱵᱟᱠᱚ ᱢᱮᱱᱟ, ᱡᱮᱭᱥᱮ ᱠᱩᱲᱤ ᱦᱚᱲ ᱵᱟᱠᱚ ᱜᱟᱞᱢᱟᱨᱟᱜᱼᱟ, ᱠᱚᱲᱟ ᱵᱟᱠᱚ ᱢᱮᱛᱟ ᱠᱚᱣᱟ, "ᱫᱚᱦᱚᱭᱤᱧ ᱢᱮ, ᱪᱤᱠᱟᱹᱭᱤᱧ ᱢᱮ, ᱤᱫᱤᱭᱤᱧ ᱢᱮ᱾" ᱟᱪᱪᱷᱟ᱾ ᱚᱱᱠᱟᱭ ᱨᱚᱯᱚᱲ ᱠᱟᱱ ᱛᱟᱦᱮᱱᱟ, ᱢᱤᱛᱟᱹᱧᱟᱭ, "ᱠᱚᱲᱟ ᱞᱮᱠᱟᱧ ᱧᱮᱞᱮᱫ ᱢᱮᱭᱟ, ᱫᱚᱦᱚᱭᱤᱧ ᱢᱮ, ᱟᱨ ᱵᱟᱹᱧ ᱡᱟᱶᱟᱭᱚᱜᱼᱟ ᱤᱧ ᱫᱚ, ᱟᱢ ᱜᱮ ᱤᱫᱤᱭᱤᱧ ᱢᱮ", ᱵᱚᱞᱮ ᱚᱱᱠᱟᱭ ᱢᱮᱛᱟᱹᱧᱟ᱾ ᱟᱫᱚ ᱤᱧ ᱚᱱᱠᱟ ᱚᱱᱟ, ᱤᱧ ᱫᱚ ᱪᱮᱫ ᱞᱟᱹᱜᱤᱫ ᱤᱧ ᱤᱫᱤ ᱢᱮᱭᱟ? ᱤᱧ ᱫᱚ ᱵᱟᱹᱧ ᱤᱫᱤ ᱢᱮᱭᱟ᱾ ᱟᱨ ᱡᱟᱦᱟᱱᱟᱜ ᱡᱤᱱᱤᱥ ᱜᱮ ᱵᱚᱞᱮ, ᱠᱚᱞᱮᱡᱚᱜ ᱠᱟᱱᱟᱭ ᱚᱸᱰᱮ BSK college ᱨᱮ, ᱵᱟᱨᱦᱟᱨᱣᱟ ᱨᱮ᱾ ᱟᱪᱪᱷᱟ, ᱟᱪᱪᱷᱟ᱾ ᱟᱨ ᱤᱧ ᱵᱚᱞᱮᱧ ᱤᱫᱤ ᱟᱹᱜᱩᱭᱮᱫᱮ ᱛᱟᱦᱮᱱᱟ, ᱤᱧ ᱜᱤᱧ ᱤᱫᱤ ᱟᱹᱜᱩᱭᱮᱫᱮ ᱛᱟᱦᱮᱱᱟ, ᱟᱠᱚᱨᱮᱱ ᱦᱚᱸ ᱤᱧ ᱜᱮᱠᱚ ᱠᱩᱞ ᱠᱟᱹᱧ ᱠᱟᱱ ᱛᱟᱦᱮᱱᱟ᱾ ᱟᱨ ᱢᱤᱫ ᱛᱮᱜᱮᱞᱤᱧ ᱛᱟᱦᱮᱱᱚᱜ ᱠᱟᱱ ᱛᱟᱦᱮᱱᱟ, ᱟᱨ ᱢᱤᱫ ᱛᱮᱜᱮᱧ ᱤᱫᱤ ᱟᱹᱜᱩᱭᱮᱫᱮ ᱛᱟᱦᱮᱱᱟ ᱠᱚᱞᱮᱡᱽ ᱠᱚ᱾ ᱠᱚᱞᱮᱡᱽ ᱦᱚᱸ ᱤᱧ ᱜᱤᱧ ᱤᱫᱤ ᱟᱹᱜᱩᱭᱮᱫᱮ ᱛᱟᱦᱮᱱᱟ, ᱡᱟᱦᱟᱱᱟᱜ ᱜᱮ ᱤᱧ ᱜᱤᱧ ᱪᱤᱠᱟᱹᱭᱮᱫ ᱛᱟᱭ ᱛᱟᱦᱮᱱᱟ᱾ ᱟᱨ ᱤᱱᱟᱹᱜ ᱡᱩᱫᱟᱹᱭ ᱯᱷᱟᱥᱟᱣ ᱠᱤᱫᱤᱧᱟ ᱤᱱᱟᱹ ᱵᱤᱪ ᱨᱮ᱾ ᱢᱟᱱᱮ ᱢᱤᱫ ᱛᱮ ᱡᱚᱠᱷᱚᱱ ᱵᱤᱱ ᱛᱟᱦᱮᱱ ᱠᱟᱱ ᱩᱱ ᱫᱚ ᱟᱠᱚ ᱚᱲᱟᱜ ᱨᱮᱵᱤᱱ ᱛᱟᱦᱮᱱ ᱠᱟᱱ ᱛᱟᱦᱮᱸ ᱥᱮ ᱟᱯᱮ ᱚᱲᱟᱜ ᱨᱮᱜᱮ ᱵᱤᱱ ᱛᱟᱦᱮᱱ ᱠᱟᱱ ᱛᱟᱦᱮᱸ? ᱟᱞᱮ ᱚᱲᱟᱜ ᱨᱮᱦᱚᱸᱭ ᱛᱟᱦᱮᱱᱚᱜ ᱠᱟᱱ ᱛᱟᱦᱮᱱᱟ᱾ ᱟᱪᱪᱷᱟ᱾ ᱟᱞᱮ ᱚᱲᱟᱜ ᱨᱮᱦᱚᱸ ᱠᱟᱡᱟᱠ ᱜᱮᱭ ᱛᱟᱦᱮᱱᱚᱜ ᱠᱟᱱ ᱛᱟᱦᱮᱱᱟ᱾ ᱦᱳᱭ᱾ ᱟᱨ ᱤᱧ ᱫᱚ ᱟᱠᱚ ᱚᱲᱟᱜ ᱨᱮᱱ ᱦᱚᱸᱠᱚ ᱯᱷᱳᱱ ᱠᱟᱛᱮ ᱠᱚ ᱦᱚᱦᱚᱣᱟᱹᱧ ᱠᱟᱱ ᱛᱟᱦᱮᱱᱟ᱾ ᱟᱨ ᱟᱡ ᱦᱚᱸᱭ ᱦᱚᱦᱚᱣᱟᱹᱧ ᱠᱟᱱ ᱛᱟᱦᱮᱱᱟ, "ᱦᱤᱡᱩᱜ ᱢᱮ ᱵᱚᱞᱮ, ᱱᱚᱰᱮ ᱜᱮ ᱛᱟᱦᱮᱱ ᱢᱮ, ᱱᱚᱰᱮ ᱜᱮᱞᱟᱝ ᱛᱟᱦᱮᱱᱟ᱾" ᱟᱫᱚ ᱥᱟᱹᱨᱤᱜᱮ ᱤᱧ ᱦᱚᱸ ᱯᱷᱨᱮᱱᱰ ᱞᱮᱠᱟᱛᱮᱧ ᱛᱟᱦᱮᱱᱚᱜ ᱠᱟᱱ ᱛᱟᱦᱮᱱᱟ᱾ ᱛᱟᱭᱚᱢ ᱛᱮᱢᱟ ᱟᱹᱰᱤ ᱡᱩᱫᱟᱹ ᱡᱩᱫᱟᱹ ᱥᱚᱵᱫᱚᱭ ᱢᱤᱛᱟᱹᱧ ᱟᱡ ᱦᱚᱸ, ᱟᱨ ᱟᱠᱚᱨᱮᱱ ᱦᱚᱸ ᱟᱹᱰᱤ ᱡᱩᱫᱟᱹ ᱡᱩᱫᱟᱹ ᱥᱚᱵᱫᱚ ᱠᱚ ᱢᱟᱱᱮ ᱟᱡ ᱨᱮᱱ ᱫᱚ ᱱᱤᱝᱠᱟ ᱟᱨᱦᱚᱸ ᱵᱚᱭᱦᱟ ᱠᱚ ᱢᱮᱱᱟᱜ ᱠᱚ ᱛᱟᱭᱟ ᱥᱮ ᱵᱟᱝ? ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱠᱚᱞ ᱨᱮᱠᱚᱨᱰᱤᱝ ᱛᱟᱦᱮᱸ ᱠᱟᱱᱟ, ᱚᱱᱟ ᱵᱚᱱ ᱟᱸᱡᱚᱢ ᱠᱮᱫᱟ᱾ ᱟᱸᱡᱚᱢ ᱠᱮᱫᱟ ᱵᱚᱱ ᱟᱨ ᱵᱚᱱ ᱵᱩᱡᱷᱟᱹᱣ ᱠᱮᱫᱟ ᱥᱟᱹᱨᱤ ᱥᱟᱹᱨᱤ ᱜᱷᱚᱴᱚᱱᱟᱴᱟ ᱪᱮᱫ ᱠᱟᱱᱟ, ᱦᱮᱸ ᱥᱮ ᱵᱟᱝ? ᱡᱚᱛᱚ ᱵᱚᱱ ᱵᱩᱡᱷᱟᱹᱣ ᱠᱮᱫᱟ᱾ ᱵᱩᱡᱷᱟᱹᱣ ᱠᱟᱛᱮ ᱟᱵᱚ ᱚᱠᱟᱴᱟᱜ ᱥᱟᱹᱦᱤ ᱟᱨ ᱚᱠᱟᱴᱟᱜ ᱜᱟᱞᱟᱛ ᱟᱵᱚ ᱵᱚᱱ ᱵᱩᱡᱷᱟᱹᱣ ᱧᱟᱢ ᱠᱮᱫᱟ ᱯᱟᱥᱮᱡ᱾ ᱠᱟᱨᱚᱱ ᱪᱮᱫᱟᱜ ᱥᱮ ᱟᱯᱮ ᱯᱮ ᱧᱮᱞ ᱞᱮᱫ ᱜᱮᱭᱟ ᱥᱳᱥᱟᱞ ᱢᱤᱰᱤᱭᱟ ᱨᱮ ᱪᱮᱫ ᱞᱮᱠᱟ ᱵᱟᱱᱟ ᱦᱚᱲ ᱢᱤᱞᱮ ᱛᱮ ᱛᱟᱦᱮᱞᱠᱟ ᱠᱤᱱ ᱢᱟᱪᱟᱣ ᱞᱮᱫᱟ ᱠᱤᱱ, ᱟᱯᱮ ᱵᱟᱲᱟᱭ ᱜᱮᱭᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱵᱚᱞᱮ ᱠᱩᱲᱤ ᱠᱩᱲᱤ ᱢᱚᱫᱽᱫᱷᱮ ᱨᱮᱫᱚ ᱵᱟᱯᱞᱟ ᱫᱚ ᱚᱠᱟ ᱞᱮᱠᱟᱛᱮ ᱥᱚᱢᱵᱷᱚᱵ? ᱢᱟ ᱟᱪᱪᱷᱟ, ᱟᱯᱮ ᱜᱮ ᱵᱤᱪᱟᱹᱨ ᱛᱟᱵᱚᱱ ᱯᱮ᱾ ᱠᱟᱨᱚᱱ ᱩᱱᱤ ᱡᱟᱦᱟᱸ ᱥᱟᱞᱚᱱᱤ ᱴᱩᱰᱩ ᱵᱚᱱ ᱧᱮᱞ ᱠᱮᱫᱮᱭᱟ, ᱡᱮ ᱥᱟᱞᱚᱱᱤ ᱴᱩᱰᱩ ᱫᱚ ᱱᱟᱦᱟᱜ ᱩᱱᱤ ᱫᱚ ᱡᱚᱵᱚᱨᱡᱚᱥᱛᱤ ᱱᱩᱭ ᱨᱟᱥᱵᱟᱹᱞᱤ ᱢᱩᱨᱢᱩᱭ ᱯᱷᱟᱥᱟᱣ ᱤᱫᱤ ᱠᱟᱱᱟᱭ, ᱴᱷᱤᱠ ᱜᱮᱭᱟ᱾ ᱛᱚ ᱱᱚᱣᱟ ᱫᱚ ᱩᱪᱤᱛ ᱫᱚ ᱵᱟᱝ ᱠᱟᱱᱟ, ᱠᱟᱨᱚᱱ ᱪᱮᱫᱟᱜ ᱥᱮ ᱠᱩᱲᱤ ᱠᱩᱲᱤ ᱢᱚᱫᱽᱫᱷᱮ ᱨᱮ ᱵᱟᱯᱞᱟ ᱫᱚ ᱢᱤᱫᱴᱮᱡ ᱠᱩᱫᱨᱟᱹᱛᱤ ᱠᱷᱤᱞᱟᱯ ᱠᱟᱱᱟ, ᱦᱮᱸ ᱜᱟᱛᱮ, ᱠᱩᱫᱨᱟᱹᱛᱤ ᱠᱷᱤᱞᱟᱯ ᱠᱟᱱᱟ᱾ ᱡᱩᱫᱤ ᱠᱩᱲᱤ ᱠᱩᱲᱤ ᱜᱮ ᱱᱚᱝᱠᱟ ᱠᱚ ᱵᱟᱯᱞᱟᱜᱼᱟ, ᱛᱟᱦᱚᱞᱮ ᱠᱚᱲᱟ ᱦᱚᱯᱚᱱ ᱫᱚ ᱪᱮᱫ ᱠᱚ ᱪᱮᱠᱟᱭᱟ? ᱡᱟᱦᱟᱸ ᱞᱮᱠᱟᱭ ᱢᱮᱱ ᱦᱚᱪᱚ ᱠᱮᱫᱟ ᱥᱟᱞᱚᱱᱤ ᱴᱩᱰᱩ, ᱚᱱᱟ ᱦᱤᱥᱟᱹᱵ ᱛᱮ ᱤᱧ ᱫᱚ ᱠᱟᱛᱷᱟᱧ ᱞᱟᱹᱭᱮᱫ ᱠᱟᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱚᱣᱟ ᱠᱚ ᱵᱟᱨᱮᱛᱮ ᱟᱯᱮᱭᱟᱜ ᱡᱟᱦᱟᱱᱟᱜ ᱚᱯᱤᱱᱤᱭᱚᱱ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ ᱠᱚᱢᱮᱱᱴ ᱢᱟᱫᱽᱫᱷᱚᱢ ᱛᱮ, ᱛᱟᱦᱚᱞᱮ ᱤᱧ ᱦᱚᱸ ᱨᱤᱯᱞᱟᱭ ᱚᱵᱚᱥᱥᱳᱭ ᱧᱟᱢ ᱨᱩᱣᱟᱹᱲ ᱠᱮᱭᱟ, ᱴᱷᱤᱠ ᱜᱮᱭᱟ᱾ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾